ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱵᱷᱟᱜᱮ ᱜᱮ ᱢᱮᱱᱟᱜ ᱞᱮᱭᱟ, ᱠᱤᱱᱛᱩ ᱫᱚᱢᱮ ᱡᱳᱨ ᱩᱫᱽᱜᱟᱹᱨ ᱥᱤᱛᱩᱝ ᱜᱚᱨᱚᱢ ᱵᱩᱡᱷᱟᱹᱜ ᱠᱟᱱᱟ᱾ ᱟᱨ ᱛᱮᱦᱮᱧ ᱫᱚ ᱵᱟᱡᱟᱨ ᱪᱟᱞᱟᱣ ᱞᱟᱹᱜᱤᱫ, ᱵᱟᱡᱟᱨ ᱞᱮ ᱫᱩᱠᱟᱹᱱᱟ, ᱱᱚᱜᱼᱚᱭ ᱦᱮᱡ ᱟᱠᱟᱱᱟᱹᱧ᱾ ᱵᱟᱵᱟ ᱦᱚᱧ ᱤᱫᱤ ᱛᱟᱨᱟ ᱞᱮᱫᱮᱭᱟ, ᱠᱟᱨᱚᱱ ᱫᱚ ᱦᱩᱭᱩᱜ ᱠᱟᱱᱟ ᱦᱚᱯᱚᱱ ᱜᱮᱭᱟᱭ, ᱱᱤᱛᱚᱜ ᱫᱚ ᱵᱟᱹᱜᱤ ᱵᱟᱝ ᱜᱟᱱᱚᱜᱼᱟ᱾ ᱟᱨ ᱱᱩᱱᱟᱹᱜ ᱥᱤᱛᱩᱝ ᱥᱤᱛᱩᱝ ᱜᱮᱞᱮ ᱫᱩᱠᱟᱹᱱᱟ, 10ᱴᱟ ᱥᱚᱢᱚᱭ, 10ᱴᱟ ᱵᱟᱡᱟᱜ, 10ᱴᱟ ᱚᱱᱠᱟ 10:30 ᱜᱟᱱ ᱜᱮᱞᱮ ᱪᱟᱞᱟᱣ ᱠᱟᱱᱟ᱾ ᱫᱚᱢᱮ ᱡᱳᱨ ᱥᱤᱛᱩᱝ ᱮᱫ ᱛᱟᱦᱮᱸᱜᱼᱟ᱾ ᱛᱚ ᱠᱟᱹᱢᱤ ᱢᱤᱫᱴᱮᱡ ᱛᱟᱦᱮᱸ ᱠᱟᱱ ᱛᱤᱧᱟᱹ, ᱤᱧᱟᱹᱜ ᱜᱮ ᱠᱟᱹᱢᱤ ᱦᱩᱭ ᱠᱟᱱ ᱛᱤᱧᱟᱹ, ᱟᱨ ᱞᱮ ᱫᱟᱹᱲ ᱠᱮᱫᱟ᱾ ᱵᱮᱥᱤ ᱜᱷᱟᱹᱲᱤᱡ ᱵᱟᱞᱮ ᱛᱟᱦᱮᱸ ᱠᱟᱱᱟ, ᱳᱭ 30 ᱢᱤᱱᱤᱴ ᱜᱟᱱ ᱞᱮᱠᱟᱞᱮ ᱛᱟᱦᱮᱸ ᱠᱟᱱᱟ, 30-40 ᱢᱤᱱᱤᱴ, ᱵᱮᱥᱤ ᱜᱷᱟᱹᱲᱤᱡ ᱫᱚ ᱵᱟᱝ᱾ ᱩᱫᱽᱜᱟᱹᱭ ᱠᱟᱜ ᱢᱮ ᱵᱟᱵᱟ, ᱟᱢ ᱩᱫᱽᱜᱟᱹᱭ ᱠᱟᱜ ᱢᱮᱭᱟ? ᱟᱹᱲᱤᱥ ᱜᱮ ᱩᱫᱽᱜᱟᱹᱨ ᱠᱟᱱᱟ, ᱦᱮᱸ ᱥᱮ ᱥᱳᱱᱟ? ᱡᱟᱢᱟ ᱯᱮᱱᱴ ᱠᱚᱧ ᱵᱚᱡ ᱠᱟᱜ ᱛᱟᱢᱟ ᱳᱭ ᱡᱚᱱᱱᱚ᱾ ᱮ ᱥᱳᱱᱟ, ᱟᱢ ᱫᱚ ᱚᱠᱟᱨᱮᱢ ᱜᱤᱛᱤᱡ ᱟᱠᱟᱱᱟ? ᱚᱠᱟ ᱨᱮᱞᱟᱝ ᱜᱤᱛᱤᱡ ᱦᱚᱴᱚ ᱟᱠᱟᱫ ᱢᱮᱭᱟ? ᱦᱮᱸ? ᱤ ᱵᱟᱵᱟ, ᱟᱠᱟᱞᱮ ᱜᱤᱛᱤᱡ ᱠᱟᱱᱟᱭᱟ᱾ ᱪᱮᱬᱮ ᱵᱩᱞᱟ ᱫᱚ᱾ ᱤ ᱜᱩ, ᱮᱠᱞᱟ ᱵᱟᱹᱜᱤ ᱜᱮ ᱵᱟᱝ ᱜᱟᱱᱚᱜᱼᱟ ᱟᱢ ᱫᱚ᱾ ᱚᱛ ᱨᱮᱢ ᱜᱤᱛᱤᱡ ᱟᱠᱟᱱᱟ, ᱦᱮᱸ? ᱚᱛ ᱨᱮᱢ ᱜᱤᱛᱤᱡ ᱟᱠᱟᱱᱟ᱾ ᱟᱸᱰᱤᱧ ᱜᱤᱛᱤᱡ ᱦᱚᱴᱚ ᱟᱠᱟᱫ ᱢᱮᱭᱟ, ᱱᱚᱸᱰᱮᱢ ᱜᱤᱛᱤᱡ ᱟᱠᱟᱱᱟ᱾ ᱦᱤᱡᱩᱜ ᱢᱮ, ᱱᱚᱸᱰᱮ ᱦᱤᱡᱩᱜ ᱢᱮ᱾ ᱫᱮᱞᱟ, ᱫᱮᱞᱟ ᱥᱳᱱᱟ᱾ ᱦᱤᱡᱩᱜ ᱢᱮ, ᱞᱟᱸᱫᱟ᱾ ᱦᱤᱡᱩᱜ ᱢᱮ, ᱱᱚᱸᱰᱮ ᱦᱤᱡᱩᱜ ᱢᱮ᱾ ᱫᱮᱞᱟ, ᱱᱚᱝᱨᱟᱜ ᱠᱟᱱᱟᱢ᱾ ᱫᱮᱞᱟ ᱥᱳᱱᱟ᱾ ᱫᱮᱞᱟ᱾ ᱤ ᱵᱟᱵᱟ ᱨᱮ᱾ ᱱᱚᱸᱰᱮ ᱜᱤᱛᱤᱡ ᱠᱚᱜ ᱢᱮ, ᱱᱚᱸᱰᱮ᱾ ᱟᱢᱟᱜ ᱵᱤᱪᱷᱱᱟᱹ ᱱᱚᱸᱰᱮ᱾ ᱦᱮᱸ᱾ ᱫᱟᱹᱭ ᱠᱟᱫᱟᱭ᱾ ᱟᱨ ᱱᱚᱣᱟ ᱵᱤᱞᱤ ᱯᱮ ᱧᱮᱞ ᱮᱫᱟ, ᱱᱚᱣᱟ ᱵᱤᱞᱤ ᱫᱚᱧ ᱩᱛᱩᱭ ᱞᱟᱹᱜᱤᱫ, ᱛᱚ ᱱᱤᱭᱟᱹᱧ ᱤᱫᱤᱭᱮᱫᱟ᱾ ᱯᱩᱱ ᱦᱚᱲᱚᱜ ᱟᱞᱮ ᱱᱤᱛᱚᱜ ᱫᱚ, ᱟᱯᱟᱛᱚᱛᱚ ᱢᱚᱬᱮ ᱦᱚᱲᱚᱜ ᱟᱞᱮ, ᱵᱟᱵᱟ ᱫᱚ ᱡᱚᱢ ᱟᱹᱣᱨᱤ ᱵᱟᱲᱟᱭᱟ ᱵᱤᱞᱤ ᱫᱚ᱾ ᱯᱩᱱᱭᱟ ᱜᱮ ᱳᱭ ᱡᱚᱱᱱᱚᱧ ᱩᱛᱩᱭᱮᱫᱟ᱾ ᱯᱩᱱᱭᱟ ᱵᱤᱞᱤ ᱤᱫᱤ ᱠᱟᱛᱮ ᱩᱛᱩᱧ, ᱢᱟᱱᱮ ᱠᱷᱟᱹᱯᱨᱤ ᱨᱤᱧ ᱠᱷᱟᱸᱡᱚ ᱦᱚᱴᱚ ᱠᱟᱜᱼᱟ, ᱫᱟᱜ ᱱᱚᱰᱮᱧ ᱵᱟᱹᱭᱥᱟᱹᱣ ᱦᱚᱴᱚ ᱠᱟᱫᱟ᱾ ᱟᱨ ᱱᱚᱰᱮ ᱯᱮ ᱧᱮᱞ ᱫᱟ ᱵᱟᱹᱞᱛᱤ ᱨᱮ ᱫᱟᱜ ᱤᱧ ᱫᱚᱦᱚ ᱠᱟᱫᱟ, ᱵᱟᱵᱟ ᱱᱚᱣᱟ ᱛᱤᱧ ᱛᱩᱯᱩᱭᱮᱭᱟ, ᱦᱟᱞᱠᱟ ᱞᱚᱞᱚ ᱦᱚᱪᱚᱭᱮᱫᱟᱹᱧ, ᱫᱚᱢᱮ ᱞᱚᱞᱚ ᱦᱚᱸ ᱵᱟᱝ, ᱦᱟᱞᱠᱟ, ᱮᱠᱫᱚᱢ ᱦᱟᱞᱠᱟ᱾ ᱢᱟᱱᱮ ᱨᱮᱭᱟᱲ ᱵᱟᱭ ᱵᱩᱡᱷᱟᱹᱜ ᱢᱟ, ᱚᱱᱮ ᱚᱱᱠᱟ᱾ ᱟᱨ ᱵᱟᱵᱟ ᱫᱚ ᱥᱤᱢ ᱡᱟᱞᱟ ᱛᱤᱧ ᱥᱤᱧ ᱦᱚᱴᱚ ᱠᱟᱫᱮᱭᱟ, ᱫᱚᱢᱮ ᱥᱤᱢ ᱠᱚ ᱵᱚᱞᱚᱱ ᱠᱟᱱᱟ, ᱳᱭ ᱡᱚᱱᱱᱚᱧ ᱥᱤᱧ ᱦᱚᱴᱚ ᱠᱟᱫᱮᱭᱟ, ᱵᱟᱠᱷᱟᱱ ᱥᱤᱢ ᱠᱚ ᱢᱟᱸᱰᱟᱭᱟ, ᱡᱷᱚᱛᱚ ᱮᱠᱫᱚᱢ ᱪᱟᱞ ᱪᱷᱟᱢᱲᱟ ᱠᱚ ᱜᱩᱴᱟᱹᱣ ᱜᱚᱫ ᱠᱟᱛᱟᱭᱟ᱾ ᱮᱭ, ᱮᱭ ᱪᱚᱱᱟ, ᱟᱢ ᱛᱳᱯᱳᱜ ᱟᱢ ᱵᱟᱵᱟ? ᱦᱮᱸ? ᱟᱢ ᱛᱳᱯᱳᱜ ᱟᱢ? ᱪᱚ, ᱛᱳᱯᱳ ᱪᱚ᱾ ᱛᱳᱯᱳ ᱪᱚ᱾ ᱪᱩᱵᱩ ᱜᱚᱫ ᱛᱤᱧᱟᱹ᱾ ᱱᱚᱛᱮ ᱫᱚ ᱫᱚᱢᱮ ᱡᱳᱨ ᱱᱤᱛᱚᱜ ᱦᱚᱭ ᱫᱟ ᱟᱨᱠᱤ, ᱨᱤᱢᱤᱞᱮ ᱨᱟᱠᱟᱵ ᱟᱠᱟᱫᱟ, ᱦᱚᱭ ᱫᱟᱭ ᱫᱚᱢᱮ ᱡᱳᱨ ᱜᱮ, ᱫᱟᱜ ᱪᱚᱭ ᱵᱟᱝ ᱪᱚ, ᱛᱚᱵᱮ ᱫᱚᱢᱮ ᱡᱳᱨ ᱜᱮ ᱦᱚᱭ ᱫᱟᱭ᱾ ᱱᱚᱜᱼᱚᱭ ᱧᱮᱞ ᱫᱟᱯᱮ ᱚᱱᱟ ᱯᱷᱤᱨ ᱯᱷᱤᱨᱤ ᱟᱹᱞᱤᱧᱟᱜ ᱛᱟᱭᱚᱢ ᱨᱮ ᱪᱮᱫ ᱞᱮᱠᱟ ᱚᱴᱟᱝᱚᱜ ᱠᱟᱱᱟ, ᱫᱚᱢᱮ ᱡᱳᱨ ᱦᱚᱭ ᱫᱟᱭ, ᱟᱨ ᱩᱱᱠᱤᱱ ᱫᱚᱠᱤᱱ ᱪᱮᱪᱟᱜ ᱠᱟᱱᱟ, ᱪᱮᱫ ᱠᱚᱪᱚ ᱜᱳᱞ ᱟᱠᱟᱫᱟ ᱠᱤᱱ᱾ ᱱᱚᱜᱼᱚᱭ ᱧᱮᱞ ᱯᱮ, ᱫᱚᱢᱮ ᱦᱚᱭ ᱫᱟᱭ᱾ ᱥᱳᱱᱟ, ᱥᱳᱱᱟ ᱵᱟᱵᱟ, ᱳᱭ ᱵᱟᱵᱟ, ᱩᱫᱽᱜᱟᱹᱨ ᱠᱟᱱ ᱫᱚᱢ ᱫᱚᱢᱮ, ᱱᱚᱜᱼᱚᱭ ᱩᱫᱽᱜᱟᱹᱨ ᱠᱟᱱ ᱫᱚᱢ, ᱩᱫᱽᱜᱟᱹᱨ ᱠᱟᱱ ᱫᱚᱢ ᱫᱚᱢᱮ᱾ ᱮ ᱥᱳᱱᱟ, ᱪᱮᱫ ᱮᱢ ᱡᱚᱢ ᱠᱮᱫᱟ? ᱦᱮᱸ, ᱦᱮᱸ, ᱦᱮᱸ᱾ ᱦᱮᱸ ᱢᱮ ᱢᱟ᱾ ᱡᱚᱢ ᱞᱮᱠᱟᱧ ᱧᱮᱞ ᱠᱮᱫ ᱢᱮ ᱫᱚ᱾ ᱦᱮᱸ ᱢᱮ, ᱦᱮᱸ ᱢᱮ ᱵᱟᱵᱟ᱾ ᱩᱠᱩᱨ? ᱚ, ᱪᱮᱫ ᱦᱚᱸ ᱵᱟᱹᱱᱩᱜ ᱛᱟᱭᱟ᱾ ᱮᱛᱚ ᱠᱷᱮᱞ ᱫᱟᱢ, ᱩᱫᱽᱜᱟᱹᱭᱚᱜ ᱠᱟᱱ ᱫᱚᱢ᱾ ᱩᱫᱽᱜᱟᱹᱭᱚᱜ ᱠᱟᱱ ᱫᱚᱢ᱾ ᱤ ᱵᱟᱵᱟᱞᱤ᱾ ᱤ ᱵᱟᱵᱟᱞᱤ᱾ ᱯᱷᱳᱱ ᱪᱮᱫ ᱠᱚᱭᱚᱜ ᱠᱟᱫᱟᱭ? ᱫᱚᱢᱮ ᱩᱫᱽᱜᱟᱹᱨ ᱟᱠᱟᱱᱟᱭ ᱵᱟᱵᱟ ᱫᱚ, ᱫᱚᱢᱮ ᱩᱫᱽᱜᱟᱹᱨ᱾ ᱛᱤᱱᱟᱹᱜ ᱫᱟᱜ᱾ ᱩᱞᱟᱹ ᱠᱮᱫᱟᱭ᱾ ᱚᱸᱰᱮ ᱫᱚ ᱠᱟᱱᱛᱷᱟ ᱠᱚ ᱠᱟᱸᱡᱽᱨᱟ ᱜᱩᱸᱡᱽᱲᱟᱹ ᱟᱠᱟᱫ ᱛᱟᱢ ᱥᱳᱱᱟ᱾ ᱚᱱᱟ ᱠᱚ ᱱᱚᱛᱮ ᱢᱮ ᱫᱮ᱾ ᱠᱟᱹᱴᱤᱡ ᱱᱚᱛᱮ ᱨᱮ ᱡᱚᱞᱚᱜ ᱦᱚᱸ᱾ ᱥᱮᱛᱟᱜ ᱠᱷᱚᱱ ᱠᱷᱮᱞᱟᱢ ᱟᱢ ᱫᱚ, ᱦᱮᱸ ᱪᱮ? ᱪᱮᱠᱟ ᱩᱫᱽᱜᱟᱹᱨ ᱟᱠᱟᱱᱟ? ᱯᱟᱝᱠᱷᱟ ᱞᱟᱛᱟᱨ ᱨᱮ ᱢᱮᱱᱟᱜ ᱞᱤᱧᱟ, ᱯᱟᱝᱠᱷᱟ ᱛᱟᱹᱣ ᱩᱫᱽᱜᱟᱹᱨ᱾